ᱟᱢ ᱫᱚ ᱦᱤᱲᱤᱧ ᱥᱟᱹᱨᱤ ᱠᱟᱹᱧ ᱢᱮ ᱯᱟᱜᱽᱞᱟ, ᱡᱚᱱᱚᱢ ᱫᱟᱲᱮ ᱵᱟᱝ ᱦᱩᱭᱩᱜᱼᱟ᱾ ᱵᱟᱝ ᱦᱩᱭᱩᱜᱼᱟ᱾ ᱮᱠᱫᱚᱢ ᱵᱟᱝ ᱦᱩᱭᱩᱜᱼᱟ ᱱᱚᱣᱟ ᱫᱚ᱾ ᱵᱟᱡᱟᱨ ᱠᱚ ᱠᱚᱨ ᱜᱮ ᱛᱟᱦᱮᱸᱜᱼᱟ᱾ ᱢᱚᱛᱞᱚᱵ ᱤᱭᱟᱹ, ᱯᱩᱡᱟᱹᱭ ᱥᱟᱢᱟᱱ᱾ ᱯᱩᱡᱟᱹᱭ ᱥᱟᱢᱟᱱ, ᱦᱟᱸ᱾ ᱯᱩᱡᱟᱹᱭ ᱥᱟᱢᱟᱱ ᱦᱟᱛᱟᱣ, ᱦᱮᱸ᱾ ᱯᱩᱡᱟᱹᱭ ᱞᱟᱹᱜᱤᱫ᱾ ᱯᱩᱡᱟᱹᱭ ᱥᱟᱢᱟᱱ ᱦᱟᱛᱟᱣ ᱤᱧ ᱪᱟᱞᱟᱣᱮᱱ᱾ ᱠᱟᱹᱡ ᱠᱚ ᱮᱜᱮᱨ ᱠᱤᱫᱤᱧᱟ ᱚᱲᱟᱜ ᱨᱮ᱾ ᱪᱮᱫ ᱞᱟᱹᱜᱤᱫ? ᱯᱟᱭᱥᱟ ᱠᱚ ᱮᱢᱟᱫᱤᱧ ᱛᱟᱦᱮᱱᱟ, ᱢᱟ ᱦᱟᱺᱰᱤᱧ ᱧᱩ ᱠᱮᱫ᱾ ᱫᱷᱩᱨ, ᱭᱟ ᱵᱚᱠᱟ᱾ ᱛᱚ ᱯᱩᱡᱟᱹ ᱥᱟᱢᱟᱱ ᱫᱚ ᱪᱮᱫ ᱮᱢ ᱟᱹᱜᱩ ᱠᱟᱜ ᱪᱮᱫ ᱛᱮ? ᱚᱱᱟ ᱞᱟᱹᱜᱤᱫ ᱛᱚ ᱠᱚ ᱮᱜᱮᱨ ᱠᱤᱫᱤᱧᱟ ᱥᱮᱛᱟᱜ ᱫᱚ᱾ ᱟᱪᱪᱷᱟ᱾ ᱛᱮᱦᱮᱧ ᱥᱮᱛᱟᱜ ᱠᱚ ᱮᱜᱮᱨᱤᱧ ᱠᱟᱱᱟ, ᱟᱨ ᱛᱤᱥᱚᱜ ᱦᱩᱭ ᱠᱟᱱᱟ ᱯᱩᱡᱟᱹ? ᱟᱨ ᱫᱚᱞᱮ ᱟᱨ ᱛᱤᱦᱤᱧ ᱜᱮ ᱟᱢ ᱦᱮᱡ ᱟᱠᱟᱱ? ᱯᱟᱥᱮᱡ ᱠᱚ ᱮᱜᱮᱨ ᱠᱮᱫ ᱢᱮᱭᱟ᱾ ᱟᱨ ᱛᱤᱦᱤᱧᱮᱢ ᱦᱮᱡ ᱟᱠᱟᱱᱟ, ᱛᱤᱦᱤᱧ ᱠᱚ ᱮᱜᱮᱨ ᱟᱠᱟᱫ ᱢᱮᱭᱟ? ᱱᱤᱛᱚᱜ ᱫᱚ ᱪᱤᱠᱟᱹᱭᱟ, ᱮᱜᱮᱨ ᱜᱮᱭᱟ ᱠᱚ᱾ ᱮᱭ ᱮᱜᱮᱨᱮᱭᱟ, ᱱᱚᱝᱠᱟ ᱮᱜᱮᱨ ᱫᱚ ᱵᱟᱹᱧ ᱟᱸᱡᱚᱢ ᱟᱠᱟᱫ ᱛᱟᱦᱮᱸᱫ᱾ ᱚᱲᱟᱜ ᱨᱮᱱ ᱜᱮ? ᱥᱮᱛᱟᱜ ᱤᱧ ᱪᱟᱞᱟᱣ ᱮᱱ ᱠᱷᱟᱡ, ᱟᱫᱚᱧ ᱢᱮᱱᱫᱟ, ᱪᱷᱟᱹᱧ ᱧᱮᱞ ᱟᱹᱜᱩ ᱠᱚᱣᱟ, ᱛᱤᱱᱟᱹᱜ ᱠᱚ ᱫᱩᱞ ᱟᱠᱟᱜᱼᱟ᱾ ᱪᱮᱫ? ᱛᱤᱱᱟᱹᱜ ᱭᱟ ᱠᱚ ᱫᱩᱞ ᱜᱟᱰᱟᱣ ᱟᱠᱟᱫᱟ, 5-6 ᱫᱤᱱ ᱠᱷᱚᱡ ᱠᱚ ᱫᱩᱞᱮᱫ ᱛᱟᱦᱮᱸᱫ᱾ ᱟᱪᱪᱷᱟ᱾ ᱢᱟᱦᱟᱫᱮᱵ ᱠᱚ ᱫᱩᱞᱟᱭ ᱠᱟᱱ ᱛᱟᱦᱮᱸᱫ, ᱚᱸᱰᱮ ᱚᱛ ᱜᱟᱰᱟᱧ ᱧᱮᱞᱮᱫ ᱛᱟᱦᱮᱸᱫ, ᱛᱤᱱᱟᱹᱜ ᱠᱚ ᱜᱟᱰᱟᱣ ᱟᱠᱟᱫᱟ᱾ ᱟᱪᱪᱷᱟ᱾ ᱛᱚ ᱱᱟᱹᱯᱤ ᱞᱮᱫ ᱜᱮᱭᱟᱢ, ᱛᱤᱱᱟᱹᱜ ᱠᱚ ᱜᱟᱰᱟᱣ ᱟᱠᱟᱫᱟ? ᱵᱟᱝ ᱭᱟ, ᱪᱟᱞᱟᱣ ᱱᱟᱹᱧ᱾ ᱦᱮᱸ᱾ ᱧᱮᱞ ᱠᱤᱫᱟᱹᱧ᱾ ᱚᱸᱰᱮ ᱢᱟ ᱫᱷᱤᱨᱤ ᱦᱮᱱᱟᱜ ᱭᱟ᱾ ᱜᱟᱰᱟ ᱜᱮ ᱵᱟᱠᱚ ᱜᱟᱰᱟᱣ ᱟᱠᱟᱫ᱾ ᱟᱨ ᱛᱚ ᱯᱩᱡᱟᱹ ᱥᱟᱢᱟᱱ ᱫᱚ ᱪᱮᱫ ᱠᱚ ᱤᱠᱟᱹ ᱦᱚᱴᱚ ᱟᱫᱟᱭᱟ? ᱪᱮᱫ ᱠᱚᱪᱚᱝ ᱚᱱᱟ ᱫᱚ ᱚᱸᱰᱮ ᱠᱚ ᱯᱩᱡᱟᱹ ᱵᱟᱲᱟ ᱠᱮᱫᱟ᱾ ᱚᱱᱟ ᱠᱚᱫᱚ ᱵᱟᱹᱱᱩᱜᱼᱟ᱾ ᱮᱠᱫᱚᱢ ᱥᱟᱯᱷᱟ ᱜᱤᱧ ᱧᱮᱞ ᱠᱮᱫᱟ ᱛᱚ᱾ ᱥᱟᱨᱮ ᱵᱟᱠᱚ ᱥᱟᱨᱮ ᱞᱮᱱᱟ᱾ ᱵᱟᱝ ᱠᱷᱟᱡ ᱭᱟ᱾ ᱪᱮᱫ ᱮᱢ ᱢᱮᱱᱟ? ᱟᱨ ᱥᱤᱸᱫᱩᱨ ᱦᱚᱸ ᱫᱚ ᱵᱟᱝ? ᱥᱤᱸᱫᱩᱨ ᱫᱚᱢ ᱪᱤᱠᱟᱹᱭᱮᱭᱟ? ᱵᱟᱹᱦᱩ ᱥᱤᱸᱫᱩᱨ ᱨᱮ ᱜᱟᱱᱚᱜᱼᱟ᱾ ᱟᱫᱚᱧ ᱢᱮᱱᱫᱟ, ᱱᱤᱱᱟᱹᱜ ᱵᱷᱤᱛᱨᱤ ᱠᱚ ᱜᱟᱰᱟᱣ ᱠᱟᱫᱟ ᱥᱮ ᱪᱮᱫ ᱭᱟ? ᱪᱮᱫ ᱵᱷᱟᱞᱟ ᱚᱱᱟ ᱞᱚᱴᱟ ᱛᱮᱫᱚᱭᱟᱭ ᱜᱟᱰᱟᱭᱟ? ᱤᱧ ᱫᱩᱧ ᱢᱮᱱᱫᱟ, ᱟᱭᱢᱟ ᱵᱷᱤᱛᱨᱤ᱾ ᱤᱧ ᱧᱮᱞ ᱠᱚ ᱱᱤᱱ ᱵᱷᱤᱛᱨᱤ ᱞᱚᱴᱟ᱾ ᱫᱟᱭᱟ᱾ ᱟᱫᱚ ᱚᱠᱟᱴᱟᱜ ᱠᱚ ᱫᱩᱞᱟᱜ ᱠᱟᱱ ᱛᱟᱦᱮᱱᱟ, ᱥᱟᱯᱷᱟᱣᱟᱜ ᱥᱮ ᱵᱚᱰᱮᱭᱟᱜ ᱭᱟ? ᱢᱤᱞᱟᱹᱣ ᱜᱮ᱾ ᱢᱤᱞᱟᱹᱣ ᱜᱮ᱾ ᱢᱤᱞᱟᱹᱣ ᱜᱮ᱾ ᱪᱮᱫ ᱨᱚᱲᱟᱭᱟ ᱢᱤᱞᱟᱹᱣ ᱫᱚ? ᱮᱠᱫᱚᱢ ᱢᱤᱞᱟᱹᱣ ᱜᱮᱛᱚ᱾ ᱜᱷᱟᱱᱮᱢ ᱧᱮᱞᱮᱭᱟ ᱫᱟᱜ ᱮ ᱫᱩᱞᱟ᱾ ᱛᱚᱣᱟᱭ ᱫᱩᱞᱟ᱾ ᱱᱚᱣᱟ ᱫᱷᱤᱨᱤ ᱨᱮᱠᱚ ᱱᱤᱱᱟᱹᱜ ᱜᱟᱱ ᱛᱚᱣᱟ ᱤᱫᱤ ᱞᱮᱫ, ᱥᱟᱱᱟᱢ ᱫᱷᱤᱨᱤ ᱨᱮ ᱫᱩᱞ ᱪᱟᱵᱟ ᱠᱟᱫᱟ᱾ ᱫᱩᱞ ᱜᱤᱰᱤ ᱠᱟᱜ ᱠᱟᱱᱟ ᱠᱚ, ᱯᱷᱟᱞᱛᱩ ᱠᱚ ᱫᱩᱞ ᱜᱤᱰᱤ ᱠᱟᱜ ᱠᱟᱱᱟ᱾ ᱦᱮᱸ᱾ ᱟᱨᱮ ᱧᱩᱭ ᱢᱮᱭᱟ᱾ ᱧᱩᱭ ᱢᱮ᱾ ᱥᱟᱹᱨᱤ ᱵᱟᱹᱱᱩᱜᱼᱟ, ᱥᱟᱹᱨᱤ᱾ ᱠᱮᱴᱮᱡ ᱜᱮ? ᱠᱮᱴᱮᱡ᱾ ᱥᱟᱞᱟ ᱚᱛ ᱵᱷᱤᱛᱤᱨ ᱨᱮᱫᱚ ᱪᱮᱫ ᱞᱟᱹᱜᱤᱫ ᱟᱢ ᱫᱩᱞ? ᱩᱱᱟᱹᱜ ᱜᱟᱱ ᱛᱚᱣᱟ ᱦᱮᱞᱟ ᱫᱟ ᱥᱟᱞᱟ᱾ ᱥᱟᱱᱟᱢᱮ ᱫᱩᱞ ᱪᱟᱵᱟ ᱠᱟᱫᱟ ᱛᱚᱵᱮ᱾ ᱯᱟᱠᱟ ᱪᱟᱵᱟ ᱠᱚᱜᱼᱟᱢ᱾ ᱚᱲᱟᱜ ᱨᱮᱢ ᱧᱩ ᱠᱮᱭᱟ ᱥᱮ, ᱢᱤᱫ ᱫᱤᱱ ᱫᱚ ᱯᱟᱥᱮ ᱫᱟᱲᱮ ᱜᱮᱢ ᱵᱩᱡᱽ ᱠᱮᱭᱟ᱾ ᱦᱳᱭ, ᱦᱳᱭ, ᱚᱱᱟ ᱞᱟᱦᱟ ᱨᱤᱧ ᱢᱮᱛᱟᱭ ᱠᱟᱱ ᱛᱟᱦᱮᱸᱫ, ᱢᱤᱫ ᱯᱚᱣᱟ ᱫᱚ ᱥᱟᱨᱮᱡ ᱟᱹᱧ ᱢᱮ᱾ ᱵᱟᱝ, ᱟᱫᱚᱭ ᱢᱮᱱᱫᱟ, ᱚᱸᱰᱮᱧ ᱯᱩᱡᱟᱹ ᱟᱹᱜᱩ ᱞᱮᱜᱮ, ᱩᱥᱠᱮ ᱵᱟᱫ ᱤᱧ ᱮᱢᱟᱢᱟ᱾ ᱚᱸᱰᱮ ᱞᱟᱹᱭ ᱠᱟᱱ ᱥᱟᱱᱟᱢᱮ ᱫᱩᱞ ᱪᱟᱵᱟ ᱠᱟᱜᱼᱟ ᱛᱚᱣᱟ ᱜᱮ᱾ ᱢᱟᱭᱟ ᱪᱮᱫ ᱮᱢ ᱧᱩᱭᱟ? ᱱᱚᱣᱟ ᱜᱮᱛᱚ ᱢᱟᱦᱟᱫᱮᱵ᱾ ᱢᱟᱦᱟᱫᱮᱵ᱾ ᱦᱟᱨ ᱦᱟᱨ ᱢᱟᱦᱟᱫᱮᱵ᱾ ᱢᱟᱦᱟᱫᱮᱵ᱾ ᱵᱟᱯᱞᱟ ᱥᱤᱡᱤᱱ ᱛᱤᱭᱟᱹᱜ ᱠᱟᱱᱟ᱾ ᱛᱤᱭᱟᱹᱜ ᱠᱟᱱᱟ᱾ ᱢᱟᱜᱽ ᱪᱟᱵᱟᱭᱮᱱ ᱠᱷᱟᱡ ᱫᱚ ᱵᱚᱞᱮ ᱯᱷᱟᱹᱜᱩᱱ, ᱱᱤᱛ ᱫᱚ ᱥᱮᱴᱮᱨ ᱮᱱᱟ ᱵᱚᱞᱮ ᱵᱟᱝ, ᱚᱱᱟᱛᱮ ᱵᱟᱯᱞᱟ ᱥᱤᱡᱤᱱ᱾ ᱫᱩᱞ ᱥᱮᱴᱮᱨ ᱠᱟᱫᱟ ᱠᱚ, ᱚᱱᱟ ᱠᱚ ᱫᱩᱞ ᱠᱮᱫ ᱠᱷᱟᱡ ᱫᱚ ᱪᱤᱠᱟᱹᱢ ᱥᱮᱴᱮᱨ ᱮᱱᱟ? ᱤᱱᱟᱹᱜ ᱦᱚᱲ ᱛᱮᱠᱚ ᱫᱩᱞ ᱠᱮᱫᱟ ᱚᱸᱰᱮ, ᱛᱚ ᱵᱟᱠᱚ ᱥᱮᱴᱮᱨᱟ? ᱥᱮᱴᱮᱨ ᱜᱮᱭᱟ ᱠᱚ᱾